ᱧᱩᱛᱩᱢ ᱛᱤᱧ ᱴᱷᱚᱸᱜᱟ, ᱦᱚᱲ ᱠᱚᱧ ᱧᱮᱞᱚᱜᱼᱟ ᱨᱚᱜᱟ ᱨᱚᱜᱟ, ᱟᱨ ᱫᱤᱱ ᱦᱤᱞᱳᱜ ᱜᱮ ᱟᱴᱮᱫ ᱨᱤᱧ ᱫᱟᱜᱟ᱾ ᱛᱮᱦᱮᱧ ᱢᱤᱫᱴᱟᱝ ᱦᱚᱸ ᱥᱤᱠᱟᱨ ᱜᱮ ᱵᱟᱹᱧ ᱧᱟᱢ ᱞᱮᱫ ᱠᱚᱣᱟ᱾ ᱭᱟ, ᱥᱮᱛᱟᱜ ᱠᱷᱚᱱᱤᱧ ᱦᱚᱨᱦᱚ ᱠᱟᱜᱼᱟ ᱱᱚᱣᱟ ᱱᱤᱪᱚᱞ ᱡᱟᱭᱜᱟ ᱨᱮ, ᱢᱮᱱᱠᱷᱟᱱ ᱢᱤᱫᱴᱟᱝ ᱦᱚᱸ ᱪᱤᱞᱤ ᱢᱟᱨᱟᱜ ᱦᱚᱸ ᱵᱟᱹᱧ ᱧᱟᱢ ᱞᱮᱫ ᱠᱚᱣᱟ᱾ ᱢᱮᱱᱠᱷᱟᱱ ᱵᱟᱹᱧ ᱟᱹᱲᱤᱥᱚᱜ ᱠᱟᱱᱟ, ᱚᱱᱟ ᱵᱟᱠᱷᱨᱟ ᱫᱚ ᱵᱟᱹᱧ ᱟᱹᱲᱤᱥᱚᱜ ᱠᱟᱱᱟ᱾ ᱡᱩᱫᱤ ᱢᱤᱫᱴᱟᱝ ᱤᱧ ᱧᱟᱢᱮᱭᱟ, ᱩᱱᱤ ᱢᱤᱫᱴᱟᱝ ᱪᱮᱛᱟᱱ ᱨᱮᱜᱮ ᱵᱤᱨ ᱨᱮᱠᱚ ᱛᱟᱦᱮᱱ ᱫᱚ ᱛᱟᱹᱨᱩᱵ, ᱛᱟᱹᱨᱩᱵ ᱞᱮᱠᱟ ᱦᱟᱭ ᱡᱟᱢᱯ ᱤᱧ ᱢᱟᱨᱟᱣᱟ᱾ ᱟᱨ ᱤᱱᱟᱹ ᱛᱟᱭᱚᱢ ᱯᱩᱨᱟᱹ ᱛᱟᱹᱨᱩᱵ ᱞᱮᱠᱟ ᱜᱮ ᱯᱩᱨᱟᱹᱧ ᱡᱚᱢ ᱩᱛᱟᱹᱨᱮᱭᱟ᱾ ᱟᱨᱮ, ᱚᱱᱟ ᱨᱤᱞᱟᱹᱢᱟᱞᱟ ᱡᱷᱟᱨᱱᱟ ᱟᱲᱮ ᱨᱮᱫᱚ ᱚᱠᱚᱭ ᱢᱟᱨᱟᱜ ᱮ ᱫᱩᱲᱩᱵ ᱟᱠᱟᱱᱟ? ᱳ, ᱴᱷᱤᱠᱟᱹ ᱠᱮᱜ-ᱤᱧ, ᱴᱷᱤᱠᱟᱹ ᱠᱮᱜ-ᱤᱧ᱾ ᱱᱩᱭ ᱫᱚ ᱫᱩᱞᱟᱹᱲ ᱢᱟᱨᱟᱜ ᱠᱟᱱᱟᱭ᱾ ᱟᱡᱤᱡ ᱫᱩᱞᱟᱹᱲᱤᱭᱟᱹ ᱛᱟᱭ ᱛᱟᱺᱜᱤ ᱠᱟᱫᱮᱭᱟ᱾ ᱚᱱᱟ ᱠᱷᱟᱹᱛᱤᱨ ᱩᱱᱤ ᱫᱚ ᱚᱸᱰᱮ ᱫᱚᱭ ᱫᱩᱲᱩᱵ ᱟᱠᱟᱱᱟᱭ᱾ ᱦᱟᱯᱮ, ᱟᱡᱤᱡ ᱫᱩᱞᱟᱹᱲᱤᱭᱟᱹ ᱨᱩᱯ ᱛᱮ ᱱᱩᱭ ᱴᱷᱚᱸᱜᱟ ᱱᱤᱛᱚᱜ ᱮ ᱮᱱᱴᱨᱤᱭᱟ᱾ ᱤᱱᱟᱹ ᱛᱟᱭᱚᱢ ᱩᱱᱤ ᱢᱟᱨᱟᱜᱟᱜ ᱚᱵᱚᱥᱛᱟ ᱪᱮᱫ ᱦᱩᱭᱩᱜ ᱠᱟᱱᱟ, ᱧᱮᱞ ᱛᱟᱵᱚᱱ ᱯᱮ᱾ ᱦᱟᱯᱮᱧ ᱪᱟᱞᱟᱣ ᱞᱮᱱ ᱜᱮ᱾ ᱱᱩᱭ ᱟᱠᱟᱥ ᱫᱟ ᱫᱚᱭ ᱚᱠᱟᱭᱮᱱᱟ? ᱮᱱᱟᱝ ᱠᱷᱚᱱᱮ ᱛᱟᱺᱜᱤ ᱦᱚᱪᱚ ᱠᱟᱫᱤᱧᱟ, ᱱᱚᱰᱮ ᱛᱟᱞᱟ ᱜᱷᱚᱱᱴᱟ ᱜᱟᱱ ᱦᱩᱭᱮᱱᱟ, ᱢᱮᱱᱠᱷᱟᱱ ᱟᱡᱟᱜ ᱫᱮᱠᱷᱟ ᱜᱮ ᱵᱟᱹᱱᱩᱜ ᱛᱟᱭᱟ᱾ ᱦᱟᱯᱮ, ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱤᱱᱟᱹ ᱛᱟᱭᱚᱢ ᱚᱲᱟᱜ ᱛᱤᱧ ᱨᱩᱣᱟᱹᱲ ᱡᱚᱝᱟᱜᱼᱟ᱾ ᱱᱤᱛ ᱟᱱᱟᱝ ᱮᱢ ᱦᱤᱡᱩᱜ ᱠᱟᱱᱟ? ᱤᱧ ᱫᱚ ᱟᱹᱰᱤ ᱡᱳᱨᱤᱧ ᱨᱟᱹᱜᱤ ᱠᱟᱱᱟ᱾ ᱟᱲᱟᱜ ᱤᱧ ᱢᱮᱛᱟᱢ ᱠᱟᱱᱟ᱾ ᱤᱧ ᱨᱟᱹᱜᱤ ᱠᱟᱱᱟ᱾ ᱟᱠᱟᱥ? ᱦᱮᱸ? ᱱᱚᱣᱟ ᱢᱟ ᱟᱠᱟᱥ ᱟᱜ ᱛᱤ ᱢᱟ ᱵᱟᱝ ᱠᱟᱱᱟ᱾ ᱢᱮᱱᱠᱷᱟᱱ ᱚᱠᱚᱭ ᱤᱧ ᱫᱚᱭ ᱵᱮᱨ ᱟᱠᱟᱫᱤᱧᱟ? ᱚᱠᱚᱭ ᱠᱟᱱᱟᱢ? ᱟᱲᱟᱜ ᱠᱟᱹᱧ ᱢᱮ ᱢᱮᱛᱟᱢ ᱠᱟᱱᱟ᱾ ᱟᱲᱟᱜ ᱠᱟᱹᱧ ᱢᱮ ᱢᱮᱛᱟᱢ ᱠᱟᱱᱟ᱾ ᱚᱠᱚᱭ ᱠᱟᱱᱟᱢ ᱞᱟᱹᱭᱚᱜ ᱢᱮ ᱟᱨ ᱟᱲᱟᱜ ᱠᱟᱹᱧ ᱢᱮ ᱤᱧ ᱫᱚ᱾ ᱪᱮᱫ ᱠᱷᱟᱹᱛᱤᱨᱮᱢ ᱵᱮᱨ ᱠᱟᱹᱫᱤᱧᱟ ᱤᱧ ᱫᱚ? ᱟᱲᱟᱜ ᱠᱟᱹᱧ ᱢᱮ ᱢᱮᱛᱟᱢ ᱠᱟᱱᱟ᱾ ᱟᱢ ᱫᱚ ᱚᱠᱚᱭ? ᱤᱧ ᱚᱠᱚᱭ? ᱤᱧ ᱚᱠᱚᱭ? ᱤᱧ ᱵᱟᱭ ᱴᱷᱤᱠᱟᱹ ᱫᱟᱲᱮᱭᱟᱹᱧ ᱠᱟᱱᱟ ᱱᱩᱜᱼᱩ ᱱᱩᱭ ᱡᱷᱟᱹᱞᱤᱭᱟᱹ ᱢᱟᱨᱟᱜ᱾ ᱤᱧ ᱚᱠᱚᱭ? ᱫᱤᱥᱚᱢ ᱨᱤᱱ ᱦᱚᱲ ᱫᱚ ᱤᱧ ᱫᱚᱠᱚ ᱵᱚᱛᱚᱨᱟᱹᱧᱟ, ᱢᱮᱱᱠᱷᱟᱱ ᱟᱢ ᱫᱚ ᱵᱟᱢ ᱵᱚᱛᱚᱨᱚᱜ ᱠᱟᱱᱟ᱾ ᱵᱟᱲᱟᱭ ᱥᱟᱱᱟᱭᱮᱫ ᱢᱮᱭᱟ ᱤᱧ ᱚᱠᱚᱭ? ᱤᱧ ᱫᱩᱧ ᱦᱩᱭᱩᱜ ᱠᱟᱱᱟ ᱴᱷᱚᱸᱜᱟ᱾ ᱧᱩᱛᱩᱢ ᱛᱤᱧ ᱴᱷᱚᱸᱜᱟ, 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 ᱴᱷᱚᱸᱜᱟ᱾ ᱟᱨ ᱦᱚᱲ ᱫᱩᱧ ᱧᱮᱞᱚᱜᱼᱟ ᱨᱚᱜᱟ, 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 ᱨᱚᱜᱟ᱾ ᱧᱮᱞ ᱦᱚᱸᱢ ᱧᱮᱞᱚᱜ ᱠᱟᱱ ᱜᱮᱭᱟ ᱚᱱᱠᱟ ᱨᱚᱜᱟ, ᱨᱚᱜᱟ᱾ ᱨᱚᱜᱟ ᱨᱚᱜᱟᱧ ᱧᱮᱞᱚᱜ ᱠᱟᱱᱟ, ᱢᱮᱱᱠᱷᱟᱱ ᱠᱟᱹᱢᱤ ᱫᱚ ᱵᱟᱝ ᱨᱚᱜᱟ ᱛᱤᱧᱟ᱾ ᱦᱚᱲ ᱫᱚ ᱨᱚᱜᱟᱧ ᱧᱮᱞᱚᱜᱼᱟ, ᱢᱮᱱᱠᱷᱟᱱ ᱤᱧᱟᱹᱜ ᱠᱟᱹᱢᱤ ᱫᱚ ᱟᱹᱰᱤ ᱰᱮᱧᱡᱚᱨ ᱜᱮᱭᱟ᱾ ᱧᱩᱛᱩᱢ ᱛᱤᱧ ᱴᱷᱚᱸᱜᱟ, ᱦᱚᱲ ᱫᱩᱧ ᱧᱮᱞᱚᱜᱼᱟ ᱨᱚᱜᱟ ᱨᱚᱜᱟ, ᱟᱨ ᱫᱤᱱ ᱦᱤᱞᱳᱜ ᱜᱮ ᱟᱴᱮᱫ ᱨᱤᱧ ᱫᱟᱜᱟ᱾ ᱚᱱᱟ ᱛᱮᱜᱮ ᱮᱱᱟᱝ ᱠᱷᱚᱱ ᱛᱷᱚᱛᱚᱫ ᱜᱮᱢ ᱥᱚ ᱠᱟᱱᱟ᱾ ᱟᱹᱰᱤ ᱡᱳᱨᱮᱢ ᱚᱯᱚᱢᱟᱱ ᱠᱤᱫᱤᱧᱟ, ᱟᱹᱰᱤ ᱡᱳᱨᱮᱢ ᱚᱯᱚᱢᱟᱱ ᱠᱤᱫᱤᱧᱟ ᱟᱢ ᱠᱩᱲᱤ ᱫᱚ᱾ ᱵᱟᱹᱧ ᱵᱟᱹᱜᱤᱭᱟᱢᱟ᱾ ᱚᱠᱟ ᱞᱮᱠᱟᱢ ᱢᱚᱱᱮ ᱠᱤᱫᱤᱧᱟ? ᱫᱮᱞᱟ, ᱫᱮᱞᱟ ᱤᱧ ᱥᱟᱞᱟᱜ ᱛᱮ ᱚᱱᱟ ᱱᱤᱪᱚᱞ ᱵᱤᱨ ᱜᱟᱡᱟᱲ ᱵᱷᱤᱛᱤᱨ ᱛᱮ᱾ ᱫᱮᱞᱟ, ᱫᱮᱞᱟ, ᱫᱮᱞᱟ᱾ ᱵᱟᱝ, ᱤᱧ ᱫᱚ ᱵᱟᱝᱟ ᱛᱤᱧᱟ᱾ ᱵᱟᱢ ᱥᱮᱱᱚᱜᱼᱟ? ᱵᱟᱝᱟ᱾ ᱵᱟᱢ ᱥᱮᱱᱚᱜᱼᱟ? ᱫᱮᱞᱟ᱾ ᱟᱲᱟᱜ ᱠᱟᱹᱧ ᱢᱮ ᱢᱮᱛᱟᱢ ᱠᱟᱱᱟ᱾ ᱦᱩᱢᱪᱟᱹᱜ ᱠᱟᱱᱟᱢ, ᱟᱞᱚᱢ ᱦᱩᱢᱪᱟᱹᱜᱼᱟ ᱠᱩᱲᱤ, ᱛᱮᱦᱮᱧ ᱫᱚ ᱵᱟᱞᱟᱝ ᱵᱟᱹᱜᱤᱭᱟᱢᱟ᱾ ᱫᱮᱞᱟ ᱥᱮ, ᱫᱮᱞᱟ ᱥᱮ, ᱫᱮᱞᱟ ᱥᱮ, ᱫᱮᱞᱟ ᱥᱮ, ᱤᱧ ᱥᱩᱨ ᱛᱮ ᱫᱮᱞᱟ ᱥᱮ, ᱫᱮᱞᱟ ᱥᱮ, ᱫᱮᱞᱟ ᱥᱮ, ᱫᱮᱞᱟ ᱥᱮ, ᱫᱮᱞᱟ ᱥᱮ, ᱵᱟᱢ ᱦᱤᱡᱩᱜᱼᱟ, ᱵᱟᱢ ᱦᱤᱡᱩᱜᱼᱟ᱾ ᱚᱠᱟ ᱞᱮᱠᱟ ᱱᱤᱛᱚᱜ ᱡᱚᱢᱯ ᱤᱧ ᱢᱟᱨᱟᱭᱮᱜᱼᱟ, ᱧᱮᱞᱤᱧ ᱢᱮ ᱦᱟᱸᱜ᱾ High jump plus long jump, ᱵᱟᱱᱟᱨ ᱡᱟᱢᱯ ᱢᱟᱨᱟᱣ ᱠᱟᱛᱮ is equal to dolphin jump᱾ ᱢᱤᱫ ᱫᱷᱟᱣ ᱨᱮᱧ ᱠᱮᱪ ᱩᱛᱟᱹᱨ ᱢᱮᱭᱟ᱾ ᱩᱥᱟᱹᱨᱟ ᱫᱷᱟᱨᱟ ᱪᱟᱞᱟᱣ ᱡᱚᱝᱟᱜ ᱢᱮ ᱱᱚᱰᱮ ᱠᱷᱚᱱ᱾ ᱩᱥᱟᱹᱨᱟ ᱫᱷᱟᱨᱟ? ᱤᱧᱮᱢ ᱵᱚᱛᱚᱨ ᱦᱚᱪᱚᱧ ᱠᱟᱱᱟ, ᱱᱩᱭ ᱴᱷᱚᱸᱜᱟᱢ ᱵᱚᱛᱚᱨ ᱦᱚᱪᱚᱭ ᱠᱟᱱᱟ, ᱡᱟᱦᱟᱸᱭᱮ ᱧᱮᱞᱚᱜ ᱟᱭ ᱨᱚᱜᱟ ᱨᱚᱜᱟ ᱟᱨ ᱡᱟᱦᱟᱸᱭ ᱫᱤᱱ ᱦᱤᱞᱳᱜ ᱟᱴᱮᱫ ᱨᱮᱭ ᱫᱟᱜᱟᱭ, ᱩᱱᱤᱢ ᱵᱚᱛᱚᱨ ᱦᱚᱪᱚᱭ ᱠᱟᱱᱟ᱾ ᱫᱮᱞᱟ ᱥᱮ, ᱫᱮᱞᱟ ᱥᱮ, ᱫᱮᱞᱟ ᱥᱮ᱾ ᱥᱟᱦᱟ ᱨᱮ ᱛᱟᱦᱮᱱ ᱢᱮ, ᱢᱮᱛᱟᱢ ᱠᱟᱹᱱᱟᱹᱧ᱾ ᱥᱟᱦᱟ ᱨᱤᱧ ᱛᱟᱦᱮᱱᱟ, ᱮᱸᱰᱟᱜ ᱤᱧ ᱠᱟᱱᱟ᱾ ᱫᱮᱞᱟ ᱥᱮ, ᱫᱮᱞᱟ ᱥᱮ, ᱫᱮᱞᱟ ᱥᱮ, ᱫᱮᱞᱟ ᱥᱮ, ᱤᱧ ᱥᱩᱨ ᱛᱮ ᱫᱮᱞᱟ ᱥᱮ᱾ ᱟᱢ ᱫᱚ ᱚᱱᱠᱟ ᱛᱮᱫᱚ ᱵᱟᱢ ᱟᱸᱡᱚᱢᱟ ᱤᱧᱟᱜ ᱠᱟᱛᱷᱟ ᱫᱚ᱾ ᱤᱧᱟᱜ ᱚᱥᱚᱞ ᱨᱩᱯ ᱱᱤᱛᱚᱜ ᱫᱮᱠᱷᱟᱣ ᱦᱩᱭ ᱟᱹᱧᱟ᱾ ᱟᱢ ᱱᱚᱰᱮᱧ ᱧᱟᱢ ᱠᱟᱜ ᱢᱮ ᱢᱟᱱᱮ ᱵᱟᱹᱧ ᱟᱲᱟᱜ ᱟᱢᱟ ᱩᱱ ᱥᱚᱦᱚᱡ ᱛᱮᱫᱚ᱾ ᱵᱟᱦ, ᱵᱟᱦ ᱨᱮ ᱠᱩᱲᱤ, ᱵᱟᱦ! ᱢᱟᱱᱟᱣᱟᱜ ᱢᱤᱭᱟᱹᱧ᱾ ᱟᱢᱟᱜ ᱱᱚᱣᱟ ᱥᱟᱦᱚᱥ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱵᱟᱦ ᱠᱩᱲᱤ, ᱵᱟᱦ! ᱢᱮᱱᱠᱷᱟᱱ ᱱᱩᱭ ᱦᱚᱲ ᱫᱚ ᱵᱟᱢ ᱴᱷᱤᱠᱟᱹ ᱠᱟᱫᱮᱭᱟ᱾ ᱱᱩᱭ ᱴᱷᱚᱸᱜᱟ ᱟᱹᱣᱨᱤᱢ ᱧᱮᱞ ᱴᱷᱤᱠᱟᱹᱭᱟ ᱛᱤᱱᱟᱹᱜ ᱰᱮᱧᱡᱚᱨ ᱦᱚᱲ ᱠᱟᱹᱱᱟᱹᱧ ᱢᱮᱱᱛᱮ᱾ ᱤᱧ ᱡᱩᱫᱤ ᱱᱤᱛᱚᱜ ᱤᱧ ᱪᱟᱦᱟᱣᱟ, ᱱᱤᱛᱚᱜ ᱜᱤᱧ ᱜᱚᱡ ᱜᱚᱫ ᱠᱟᱢᱟ᱾ ᱵᱟᱢ ᱴᱷᱤᱠᱟᱹ ᱠᱟᱹᱫᱤᱧᱟ ᱠᱩᱲᱤ᱾ ᱵᱟᱲᱟᱭᱟᱢ, ᱵᱟᱲᱟᱭᱟᱢ ᱤᱧ ᱴᱷᱮᱡ ᱪᱮᱫ ᱢᱮᱱᱟᱜᱼᱟ? ᱵᱟᱲᱟᱭᱟᱢ ᱤᱧ ᱴᱷᱮᱡ ᱪᱮᱫ ᱢᱮᱱᱟᱜᱼᱟ? ᱵᱟᱲᱟᱭᱟᱢ ᱤᱧ ᱴᱷᱮᱡ ᱪᱮᱫ ᱢᱮᱱᱟᱜᱼᱟ? ᱱᱚᱜᱼᱚᱭ ᱱᱚᱣᱟ, ᱱᱚᱜᱼᱚᱭ ᱱᱚᱣᱟ ᱞᱟᱥᱮᱨ ᱫᱷᱟᱨ ᱯᱤᱞᱪᱩ ᱪᱷᱩᱨᱤ ᱛᱮᱜᱮ ᱡᱩᱫᱤᱧ ᱥᱚᱵᱚᱜ ᱜᱚᱫ ᱠᱟᱢᱟ, ᱯᱩᱨᱟᱹ ᱡᱤᱞ ᱡᱟᱝ ᱵᱷᱮᱜᱟᱨ ᱩᱛᱟᱹᱨᱚᱜ ᱛᱟᱢᱟ᱾ ᱵᱟᱲᱟᱭᱟᱢ ᱛᱤᱱ ᱢᱟᱨᱟᱝ ᱰᱚᱱ ᱠᱟᱹᱱᱟᱹᱧ, ᱵᱟᱢ ᱴᱷᱤᱠᱟᱹ ᱠᱟᱹᱫᱤᱧᱟ᱾ ᱜᱟᱰᱟ ᱨᱮ ᱦᱟᱹᱠᱩ, ᱵᱟᱲᱟᱭᱟᱢ? ᱜᱟᱰᱟ ᱨᱮ ᱦᱟᱹᱠᱩ ᱟᱨ ᱰᱟᱹᱝᱨᱤ ᱫᱚᱠᱚ ᱛᱟᱦᱮᱱᱟ ᱚᱠᱟᱨᱮᱢ ᱵᱟᱲᱟᱭᱟ? ᱜᱚᱲᱟ ᱨᱮ᱾ ᱜᱟᱰᱟ ᱨᱮ ᱦᱟᱹᱠᱩ, ᱜᱚᱲᱟ ᱨᱮ ᱰᱟᱹᱝᱨᱤ ᱟᱨ ᱫᱟᱨᱮ ᱨᱮᱫᱚ ᱪᱮᱬᱮ᱾ ᱚᱱᱟ ᱛᱮᱜᱮ ᱛᱚ ᱤᱧ ᱢᱟ ᱟᱢ ᱥᱩᱨ ᱨᱮ ᱤᱡ ᱩᱨᱩ ᱞᱮᱠᱟ ᱰᱷᱮᱬᱮ ᱰᱷᱮᱬᱮ᱾ ᱮ, ᱮ ᱠᱩᱲᱤ᱾ ᱪᱟᱞᱟᱣ ᱦᱚᱪᱚᱣᱟᱹᱧ ᱢᱮ ᱤᱧ ᱫᱚ᱾ ᱪᱟᱞᱟᱣ ᱦᱚᱪᱚᱣᱟᱢᱟᱹᱧ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱢᱮᱢ ᱞᱟᱹᱭ ᱠᱮᱜᱼᱟ ᱪᱟᱞᱟᱣ ᱦᱚᱪᱚᱣᱟᱢᱟᱹᱧ᱾ ᱟᱢ ᱞᱮᱠᱟᱱ ᱪᱚᱨᱚᱠ ᱠᱩᱲᱤ ᱧᱮᱞᱛᱮ ᱤᱧᱟᱜ ᱢᱚᱱᱮ ᱫᱤᱣᱟᱱᱟ ᱩᱛᱟᱹᱨᱮᱱᱟ᱾ ᱟᱹᱰᱤ ᱪᱚᱨᱚᱠ ᱪᱤᱠᱟᱹᱲᱤᱧ ᱧᱮᱞ ᱠᱮᱫ ᱢᱮᱭᱟ ᱠᱩᱲᱤ, ᱚᱱᱟ ᱛᱮᱜᱮ ᱛᱚ ᱥᱮᱛᱟ ᱞᱮᱠᱟ ᱤᱧ ᱢᱟ ᱡᱩᱢᱵᱽᱲᱤ᱾ ᱪᱟᱞᱟᱣ ᱦᱚᱪᱚᱣᱟᱹᱧ ᱢᱮ ᱤᱧ ᱫᱚ᱾ ᱪᱟᱞᱟᱜ ᱟᱢ, ᱪᱟᱞᱟᱜ ᱟᱢ, ᱤᱧᱟᱜ ᱠᱟᱛᱷᱟᱢ ᱟᱸᱡᱚᱢ ᱠᱷᱟᱱᱮᱢ ᱪᱟᱞᱟᱜᱼᱟ᱾ ᱪᱟᱞᱟᱣ ᱦᱚᱪᱚᱣᱟᱢᱟᱹᱧ, ᱴᱷᱤᱠ ᱜᱮᱭᱟ, ᱴᱷᱤᱠ ᱜᱮᱭᱟᱹᱧ ᱪᱟᱞᱟᱣ ᱦᱚᱪᱚᱣᱟᱢᱟ, ᱢᱮᱱᱠᱷᱟᱱ ᱤᱧ ᱡᱟᱦᱟᱸᱧ ᱤᱪᱪᱷᱟᱭᱮᱜᱼᱟ, ᱤᱧ ᱡᱟᱦᱟᱸᱧ ᱟᱥᱟᱭᱮᱜᱼᱟ, ᱚᱱᱮ ᱚᱱᱟ ᱱᱤᱪᱚᱞ ᱵᱤᱨ ᱜᱟᱡᱟᱲ ᱥᱮᱱ ᱪᱚᱞᱚ, ᱤᱱᱟᱹ ᱠᱷᱟᱱ ᱫᱩᱧ ᱥᱮᱱ ᱦᱚᱪᱚᱣᱟᱢᱟ᱾ ᱵᱟᱝᱟ᱾ ᱥᱮᱱᱚᱜ ᱟᱢ ᱥᱮ? ᱥᱮᱱᱚᱜ ᱟᱢ ᱥᱮ? ᱥᱮᱱᱚᱜ ᱟᱢ ᱥᱮ? ᱵᱟᱝᱟ᱾ ᱛᱚᱵᱮᱧ ᱥᱚᱵᱚᱜ ᱩᱛᱟᱹᱨᱟᱢᱟ ᱱᱚᱣᱟ ᱛᱮ᱾ ᱪᱚᱞᱚ, ᱤᱧ ᱪᱮᱫ ᱤᱧ ᱞᱟᱹᱭᱫᱟ, ᱚᱱᱟ ᱠᱟᱹᱢᱤ ᱢᱮ᱾ ᱡᱟᱹᱥᱛᱤ ᱡᱩᱫᱤᱢ ᱦᱟᱱᱛᱮ ᱱᱟᱛᱮᱭᱟ, ᱛᱚᱵᱮ ᱥᱤᱫᱷᱟᱹᱧ ᱥᱚᱵᱚᱜ ᱩᱛᱟᱹᱨᱟᱢᱟ᱾ ᱟᱵᱮ ᱪᱚᱞ, ᱪᱚᱞᱚ, ᱪᱚᱞᱚ᱾ ᱟᱲᱟᱜ ᱠᱟᱹᱧ ᱢᱮᱛᱟᱢ ᱠᱟᱱᱟ᱾ ᱪᱚᱞᱚ᱾ ᱟᱲᱟᱜ ᱠᱟᱹᱧ ᱢᱮᱛᱟᱢ ᱠᱟᱱᱟ᱾ ᱪᱚᱞᱚ᱾ ᱵᱟᱯᱨᱮ, ᱵᱟᱯᱨᱮ ᱠᱩᱲᱤ, ᱵᱟᱯᱨᱮ ᱠᱩᱲᱤ, ᱥᱚᱜᱟᱜ ᱦᱚᱴᱚ ᱠᱤᱫᱤᱧᱟᱭ, ᱵᱤᱧ ᱞᱮᱠᱟᱭ ᱥᱚᱜᱟᱜ ᱦᱚᱴᱚ ᱠᱤᱫᱤᱧ ᱛᱮᱭ ᱫᱟᱹᱲ ᱯᱩᱪᱩᱭᱮᱱᱟᱭ᱾ ᱛᱤᱱᱟᱹᱜ ᱥᱟᱺᱜᱤᱧᱮᱢ ᱫᱟᱹᱲᱟ ᱠᱩᱲᱤ? ᱱᱩᱭ ᱜᱤᱫᱤ ᱵᱟᱢ ᱧᱮᱞ ᱴᱷᱤᱠᱟᱹ ᱠᱟᱫᱮᱭᱟ, ᱜᱤᱫᱤ ᱢᱮᱞᱮ ᱢᱮᱞᱮ, ᱠᱚᱭᱮᱞ ᱦᱟᱞᱮ ᱰᱷᱟᱞᱮ, ᱟᱹᱰᱤ ᱪᱷᱟᱠᱟ ᱪᱷᱟᱠ ᱜᱩᱰᱩᱢ ᱰᱷᱟᱭ᱾ ᱵᱟᱹᱧ ᱟᱲᱟᱜ ᱟᱢᱟ, ᱵᱟᱹᱧ ᱟᱲᱟᱜ ᱟᱢᱟ, ᱛᱤᱱᱟᱹᱜ ᱥᱟᱺᱜᱤᱧᱮᱢ ᱥᱮᱱᱚᱜ ᱠᱟᱱᱟ? ᱟᱵᱮ ᱨᱩᱠ ᱡᱟᱨᱟ, ᱥᱞᱳ ᱢᱳᱥᱚᱱ ᱛᱮ ᱱᱤᱛᱚᱜ ᱤᱧ ᱠᱩᱫᱟᱹᱣ ᱥᱟᱵ ᱢᱮᱭᱟ ᱩᱱᱠᱩ ᱛᱟᱹᱨᱩᱵ ᱞᱮᱠᱟ᱾